ᱥᱮᱸᱜᱮᱞ ᱚᱵᱷᱤᱡᱟᱱ ᱡᱤᱱᱫᱟᱵᱟᱫ᱾ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱛᱮᱦᱮᱧ ᱥᱮᱴᱮᱞᱟᱭᱤᱴ ᱴᱨᱟᱭᱤᱵᱽ ᱴᱤᱵᱷᱤ, ᱡᱟᱦᱟᱸ ᱪᱮ ᱟᱹᱫᱤᱵᱟᱹᱥᱤ ᱥᱟᱶᱛᱟ ᱥᱚᱢᱟᱡᱽ, ᱟᱹᱫᱤᱵᱟᱹᱥᱤ ᱠᱚ ᱵᱤᱨᱩᱫᱽ ᱨᱮ ᱵᱮᱵᱟᱹᱲᱤᱡ ᱠᱟᱹᱢᱤ ᱠᱚ ᱵᱮᱵᱟᱹᱲᱤᱡ ᱞᱮᱠᱟ ᱠᱚ ᱯᱨᱚᱪᱟᱨ ᱯᱨᱚᱥᱟᱨᱮᱫ ᱠᱷᱟᱹᱛᱤᱨ ᱛᱮᱦᱮᱧ ᱱᱩᱭ ᱴᱨᱟᱭᱤᱵᱽ ᱴᱤᱵᱷᱤ ᱮᱢᱰᱤ ᱥᱟᱶᱛᱮ ᱟᱡ ᱨᱤᱱ ᱡᱟᱦᱟᱸ ᱠᱚᱨᱢᱚᱪᱟᱨᱤ ᱠᱚ ᱢᱮᱱᱟᱜ ᱠᱚᱣᱟ, ᱩᱱᱠᱩᱣᱟᱜ ᱯᱩᱛᱲᱟᱹ ᱛᱮᱦᱮᱧ ᱱᱚᱰᱮ ᱫᱟᱦᱚᱱ ᱦᱩᱭᱮᱱᱟ᱾ ᱟᱨ ᱱᱩᱠᱩ ᱪᱮᱛᱟᱱ ᱨᱮ ᱱᱚᱣᱟ ᱚᱱᱠᱟ ᱜᱮ ᱵᱮᱵᱟᱹᱲᱤᱡ ᱠᱚ ᱠᱟᱹᱢᱤ ᱠᱷᱟᱹᱛᱤᱨ ᱱᱩᱠᱩ ᱪᱮᱛᱟᱱ ᱨᱮᱦᱚᱸ ᱡᱤᱞᱟᱯᱟᱲ ᱠᱚᱴᱷᱮᱱ ᱮᱯᱷᱟᱭᱟᱨ ᱟᱨ ᱠᱮᱥ ᱮᱢᱟᱱ ᱨᱩᱡᱩ ᱦᱩᱭᱩᱜᱼᱟ᱾ ᱟᱨ ᱱᱚᱝᱠᱟ ᱜᱮ ᱡᱮᱨᱮᱫ ᱠᱟᱛᱮ ᱡᱮᱨᱮᱫ ᱯᱟᱲᱟᱜᱼᱟ, ᱫᱚᱨᱠᱟᱨ ᱯᱟᱲᱟᱜ ᱠᱷᱟᱱ ᱫᱚ ᱟᱠᱚᱣᱟᱜ ᱥᱮᱴᱮᱞᱟᱭᱤᱴ ᱴᱤᱵᱷᱤ ᱨᱮᱱᱟᱜ ᱚᱯᱷᱤᱥ ᱳᱭᱮᱥᱴ ᱵᱮᱝᱜᱚᱞ ᱨᱮ ᱪᱟᱞᱟᱣ ᱠᱟᱛᱮ ᱵᱷᱟᱨᱚᱛ ᱡᱟᱠᱟᱛ ᱡᱟᱦᱟᱸ ᱢᱮᱱᱟᱜ ᱵᱚᱱᱟ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚᱲᱟ ᱠᱚ ᱡᱚᱛᱚ ᱦᱚᱲ ᱡᱩᱴ ᱠᱟᱛᱮ ᱚᱱᱟ ᱚᱯᱷᱤᱥ ᱪᱮᱫ ᱞᱮᱠᱟᱨᱮ ᱚᱠᱟᱢᱤᱜ ᱢᱟ, ᱚᱪᱚᱲᱚᱜ ᱢᱟ, ᱟᱨ ᱵᱟᱝᱠᱷᱟᱱ ᱩᱱᱠᱩ ᱠᱚᱨᱢᱚᱪᱟᱨᱤ ᱠᱚ ᱦᱟᱴᱟᱣ ᱠᱚᱢᱟ, ᱟᱨ ᱵᱟᱭ ᱦᱟᱴᱟᱣ ᱠᱚ ᱠᱷᱟᱱ ᱫᱚ ᱱᱚᱝᱠᱟ ᱜᱮ ᱟᱨᱦᱚᱸ ᱢᱟᱹᱞᱤᱠ ᱵᱚ ᱡᱮᱨᱮᱫ ᱮᱭᱟ᱾ ᱵᱮᱝᱜᱚᱞ ᱨᱟᱡᱽ ᱨᱮ ᱥᱟᱱᱟᱢ ᱡᱮᱞᱟ ᱨᱮ ᱯᱩᱛᱲᱟᱹ ᱫᱟᱦᱚᱱ ᱩᱱᱤᱭᱟᱜ ᱧᱩᱛᱩᱢ ᱛᱮ ᱦᱩᱭᱩᱜ ᱢᱟ᱾ ᱚᱱᱟ ᱥᱟᱶᱛᱮ ᱩᱲᱤᱥᱥᱟ ᱨᱮᱦᱚᱸ ᱢᱚᱬᱮ ᱨᱟᱡᱽ ᱨᱮ ᱯᱩᱛᱲᱟᱹ ᱫᱟᱦᱚᱱ ᱦᱩᱭ ᱥᱟᱶᱛᱮ ᱟᱵᱚ ᱩᱱᱠᱩ ᱪᱮᱸᱜᱷᱟ ᱟᱨ ᱪᱮᱛᱱᱟ ᱟᱨ ᱩᱱᱠᱩ ᱡᱟᱦᱟᱸᱭ ᱪᱮ ᱵᱮᱵᱟᱹᱲᱤᱡ ᱠᱚ ᱢᱮᱱ ᱟᱠᱟᱫᱼᱟ ᱟᱹᱫᱤᱵᱟᱹᱥᱤ ᱵᱤᱨᱩᱫᱽ ᱨᱮ ᱥᱮᱴᱮᱞᱟᱭᱤᱴ ᱴᱤᱵᱷᱤ ᱪᱮᱱᱮᱞ ᱡᱚᱨᱤᱭᱟ ᱨᱮ, ᱴᱨᱟᱭᱤᱵᱽ ᱴᱤᱵᱷᱤ ᱪᱮᱱᱮᱞ ᱡᱚᱨᱤᱭᱟ ᱨᱮ, ᱩᱱᱠᱩ ᱫᱚ ᱪᱟᱹᱠᱨᱤ ᱠᱷᱚᱱ ᱠᱚ ᱱᱤᱞᱚᱢᱵᱚᱱ ᱠᱚᱢᱟ᱾ ᱟᱨ ᱚᱱᱟᱛᱮ ᱩᱱᱤ ᱮᱢᱰᱤᱭᱟᱜ ᱯᱩᱛᱲᱟᱹ ᱫᱟᱦᱚᱱ ᱛᱮᱦᱮᱧ ᱱᱚᱰᱮ ᱟᱞᱮ ᱡᱟᱡᱽᱯᱩᱨ ᱡᱮᱞᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱᱟᱜ ᱤᱧ ᱢᱟᱱ ᱥᱩᱱᱟᱨᱟᱢ ᱢᱟᱨᱟᱱᱰᱤ, ᱡᱳᱱᱟᱞ ᱯᱨᱮᱥᱤᱰᱮᱱᱴ ᱠᱮᱣᱚᱱᱡᱷᱚᱨ, ᱥᱟᱶᱛᱮ ᱡᱮᱞᱟ ᱯᱟᱨᱜᱟᱱᱟ, ᱥᱟᱶᱛᱮ ᱯᱨᱚᱵᱷᱟᱨᱤ, ᱥᱟᱶᱛᱮ ᱱᱚᱰᱮ ᱠᱤᱥᱟᱱ ᱢᱟᱨᱟᱱᱰᱤ, ᱡᱟᱦᱟᱸ ᱪᱮ ᱥᱮᱸᱜᱮᱞ ᱢᱟᱹᱡᱷᱤ ᱠᱚ ᱢᱮᱥᱟ ᱠᱟᱛᱮ ᱛᱮᱦᱮᱧ ᱱᱚᱰᱮ ᱡᱟᱡᱽᱯᱩᱨ ᱡᱮᱞᱟ ᱥᱟᱱᱛᱟᱲᱤ ᱮᱰᱩᱠᱮᱥᱚᱱ ᱠᱟᱣᱩᱱᱥᱤᱞ, ᱡᱟᱦᱟᱸ ᱪᱮ ᱟᱭᱥᱮᱠ ᱠᱟᱨᱡᱟᱞᱚᱭ ᱥᱟᱢᱱᱟ ᱨᱮ ᱛᱮᱦᱮᱧ ᱱᱩᱭ ᱥᱮᱴᱮᱞᱟᱭᱤᱴ ᱴᱤᱵᱷᱤᱭᱟᱜ, ᱴᱨᱟᱭᱤᱵᱽ ᱴᱤᱵᱷᱤ ᱪᱮᱱᱮᱞ ᱨᱮᱱ ᱮᱢᱰᱤᱭᱟᱜ ᱯᱩᱛᱲᱟᱹ ᱞᱮ ᱫᱟᱦᱚᱱ ᱥᱟᱹᱛ ᱠᱮᱜᱼᱟ᱾ ᱛᱚᱵᱮ ᱱᱚᱣᱟ ᱯᱩᱛᱲᱟᱹ ᱫᱚ ᱚᱠᱚᱭ ᱞᱟᱹᱜᱤᱫ, ᱢᱟᱱᱮ ᱪᱮᱫ ᱞᱟᱹᱜᱤᱫ ᱯᱮ ᱨᱟᱯᱟᱜ ᱠᱮᱜᱼᱟ? ᱟᱪᱪᱷᱟ, ᱴᱷᱤᱠ ᱜᱮᱭᱟ᱾ ᱟᱹᱞᱤᱧᱟᱜ ᱧᱩᱛᱩᱢ ᱦᱩᱭᱩᱜ ᱠᱟᱱᱟ ᱜᱳᱯᱟᱞ ᱴᱩᱰᱩ, ᱡᱟᱡᱽᱯᱩᱨ ᱡᱮᱞᱟ, ᱡᱮᱞᱟ ᱯᱟᱨᱜᱟᱱᱟ᱾ ᱟᱨ ᱛᱮᱦᱮᱧᱟᱜ ᱱᱚᱰᱮ ᱯᱩᱛᱲᱟᱹ ᱫᱟᱦᱚᱱ ᱦᱩᱭᱮᱱᱟ᱾ ᱩᱱᱠᱩ ᱴᱨᱟᱭᱤᱵᱽ ᱴᱤᱵᱷᱤ ᱠᱚ ᱥᱟᱶᱛᱟ ᱵᱤᱨᱳᱫᱷᱤ ᱠᱟᱱᱟ ᱠᱚ, ᱚᱞᱪᱤᱠᱤ ᱵᱤᱨᱳᱫᱷᱤ ᱠᱟᱱᱟ ᱠᱚ᱾ ᱚᱱᱟ ᱠᱷᱟᱹᱛᱤᱨ ᱛᱮ ᱱᱩᱠᱩ ᱛᱮᱦᱮᱧ ᱵᱷᱟᱨᱚᱛ ᱡᱟᱠᱟᱛ ᱥᱮᱸᱜᱮᱞ ᱚᱵᱷᱤᱡᱟᱱ ᱢᱚᱬᱮ ᱯᱚᱱᱚᱛ ᱨᱮ ᱛᱮᱦᱮᱧ ᱯᱩᱛᱲᱟᱹ ᱫᱚᱦᱚᱱ᱾ ᱡᱮ ᱯᱚᱨᱡᱚᱱᱛᱚ ᱟᱵᱚ ᱥᱟᱨᱱᱟ ᱯᱚᱱᱛᱷ ᱫᱷᱚᱨᱚᱢ ᱟᱵᱚᱣᱟᱜ ᱦᱟᱥᱟ ᱡᱚᱢᱤ ᱠᱚ ᱯᱟᱴᱟ ᱠᱚ ᱟᱹᱣᱨᱤ ᱵᱚᱱ ᱧᱟᱢ ᱫᱷᱟᱹᱨᱤᱡ ᱫᱚ ᱟᱵᱚ ᱫᱚ ᱱᱚᱣᱟ ᱚᱱᱱᱭᱟᱭ ᱵᱤᱨᱩᱫᱷ ᱨᱮᱫᱚ ᱟᱵᱚ ᱫᱚ ᱞᱟᱹᱲᱦᱟᱹᱭ ᱨᱮᱜᱮ ᱢᱮᱱᱟᱜ ᱵᱚᱱᱟ᱾ ᱱᱤᱛᱚᱜ ᱵᱚ ᱪᱟᱞᱟᱜᱼᱟ ᱟᱵᱚ ᱱᱟᱦᱟᱜ ᱡᱟᱦᱟᱸ ᱡᱳᱱᱟᱞ ᱦᱮᱰ ᱡᱟᱦᱟᱸ ᱢᱮᱱᱟᱭᱟ ᱱᱟᱦᱟᱜ ᱠᱮᱣᱚᱱᱡᱷᱚᱨ ᱡᱳᱱ ᱨᱤᱱᱤᱡ, ᱩᱱᱤ ᱱᱟᱥᱮᱱᱟᱜ ᱠᱩᱞᱤ ᱧᱚᱜ ᱜᱮᱭᱟ᱾ ᱟᱪᱪᱷᱟ ᱜᱚᱢᱠᱮ, ᱱᱚᱰᱮ ᱡᱮ ᱯᱩᱛᱲᱟᱹ ᱵᱚ ᱨᱟᱯᱟᱜ ᱠᱮᱜᱼᱟ, ᱱᱚᱣᱟ ᱫᱚ ᱚᱠᱟ ᱵᱟᱵᱚᱫ ᱛᱮᱵᱚ ᱨᱟᱯᱟᱜ ᱠᱮᱜᱼᱟ? ᱱᱚᱣᱟ ᱯᱩᱛᱲᱟᱹ ᱫᱚᱦᱚᱱ ᱫᱚ ᱡᱟᱦᱟᱸ ᱪᱮ ᱴᱨᱟᱭᱤᱵᱽ ᱴᱤᱵᱷᱤ ᱨᱤᱱ ᱮᱢᱰᱤ ᱠᱷᱚᱱ ᱟᱨᱟᱢᱵᱷᱚ ᱠᱟᱛᱮ ᱩᱱᱠᱩ ᱨᱤᱱ ᱠᱚᱨᱢᱚᱠᱚᱨᱛᱟ ᱠᱚ ᱛᱟᱞᱟᱨᱮ ᱪᱮᱫ ᱱᱤᱛᱚᱜ ᱫᱷᱟᱹᱨᱤᱡ ᱦᱚᱸ ᱟᱠᱚ ᱚᱱᱟ ᱴᱨᱟᱭᱤᱵᱽ ᱴᱤᱵᱷᱤ ᱫᱚ ᱟᱠᱚ ᱢᱤᱫᱴᱟᱝ ᱨᱟᱡᱽᱱᱤᱛᱤ ᱯᱟᱨᱴᱤ ᱨᱮᱱᱟᱜ ᱯᱨᱚᱪᱟᱨ ᱯᱨᱚᱥᱟᱨ ᱞᱮᱠᱟ ᱟᱹᱫᱤᱵᱟᱹᱥᱤ ᱥᱟᱶᱛᱟ ᱠᱚᱣᱟᱜ ᱵᱤᱨᱩᱫᱽ ᱨᱮ ᱡᱟᱦᱟᱸ ᱠᱚ ᱢᱮᱱ ᱟᱠᱟᱫᱼᱟ, ᱚᱱᱟ ᱫᱚ ᱫᱤᱥᱚᱢ ᱯᱟᱲᱟ ᱦᱚᱲ ᱤᱫᱤ ᱠᱟᱛᱮ ᱚᱱᱟ ᱫᱚ ᱵᱮᱵᱟᱹᱲᱤᱡ ᱦᱩᱭ ᱟᱠᱟᱱᱟ᱾ ᱚᱱᱟ ᱤᱫᱤ ᱠᱟᱛᱮ ᱵᱟᱹᱲᱤᱡ ᱠᱟᱹᱢᱤ ᱨᱮ ᱵᱟᱹᱲᱤᱡ ᱞᱮᱠᱟᱱ ᱴᱨᱟᱭᱤᱵᱽ ᱴᱤᱵᱷᱤ ᱟᱨ ᱵᱟᱝᱢᱟ ᱡᱟᱦᱟᱱ ᱴᱤᱵᱷᱤ ᱜᱮ ᱡᱟᱦᱟᱸ ᱥᱟᱶᱛᱟ ᱵᱤᱨᱳᱫᱷᱤ, ᱥᱚᱢᱟᱡᱽ ᱵᱤᱨᱳᱫᱷᱤ ᱢᱮᱱᱟᱭ, ᱡᱟᱹᱛᱤ ᱵᱤᱨᱳᱫᱷᱤ ᱢᱮᱱᱟᱭ, ᱩᱱᱤ ᱫᱚ ᱱᱚᱝᱠᱟ ᱡᱮᱨᱮᱫ ᱛᱮᱜᱮ ᱦᱩᱭᱩᱜᱼᱟ᱾ ᱟᱨ ᱡᱮᱨᱮᱫ ᱠᱟᱛᱮ ᱵᱮᱨᱮᱫ ᱛᱮᱜᱮ ᱦᱩᱭᱩᱜᱼᱟ᱾ ᱟᱨ ᱫᱚᱨᱠᱟᱨ ᱯᱟᱲᱟᱜ ᱠᱷᱟᱱ ᱫᱚ ᱟᱡ ᱧᱩᱛᱩᱢ ᱨᱮ ᱢᱟᱱᱚᱦᱟᱱᱤ ᱠᱮᱥ ᱢᱚᱠᱚᱫᱚᱢᱟ ᱨᱩᱡᱩ ᱦᱩᱭᱩᱜᱼᱟ᱾ ᱟᱨ ᱵᱟᱝᱢᱟ ᱦᱟᱭ ᱠᱳᱨᱴ, ᱥᱩᱯᱨᱤᱢ ᱠᱳᱨᱴ ᱫᱷᱟᱹᱨᱤᱡ ᱦᱚᱸ ᱪᱟᱞᱟᱜᱼᱟ ᱱᱚᱝᱠᱟᱱᱟᱜ ᱠᱮᱥ ᱨᱮ᱾ ᱛᱟᱦᱚᱞᱮ ᱵᱷᱟᱨᱚᱛ ᱫᱤᱥᱚᱢ ᱨᱮᱱ ᱟᱵᱚᱜᱮ ᱟᱹᱫᱤᱵᱟᱹᱥᱤ, ᱢᱩᱲᱵᱟᱹᱥᱤ, ᱟᱵᱚ ᱟᱵᱚ ᱵᱷᱤᱛᱤᱨ ᱨᱮᱜᱮ ᱱᱚᱝᱠᱟ ᱴᱤᱵᱷᱤ ᱪᱮᱱᱮᱞ ᱢᱟᱫᱽᱫᱷᱚᱢ ᱛᱮ, ᱦᱳᱣᱟᱴᱥᱚᱯ ᱢᱟᱫᱽᱫᱷᱚᱢ ᱛᱮ ᱟᱵᱚ ᱟᱵᱚ ᱵᱷᱤᱛᱤᱨ ᱨᱮᱜᱮ ᱵᱟᱹᱭᱨᱤ ᱞᱮᱠᱟ ᱠᱚᱢᱮᱱᱴ ᱵᱚ ᱢᱟᱨᱟᱣᱟ, ᱵᱟᱹᱭᱨᱤ ᱞᱮᱠᱟ ᱵᱟᱝ ᱜᱟᱱᱚᱜ ᱜᱟᱱᱚᱜ, ᱥᱟᱦᱟᱜ ᱵᱟᱝ ᱥᱟᱦᱟᱜ ᱠᱟᱛᱷᱟ ᱠᱚᱵᱚ ᱢᱮᱱᱟ᱾ ᱚᱱᱠᱟ ᱞᱮᱠᱷᱟᱱ ᱟᱵᱚ ᱟᱵᱚ ᱜᱮᱵᱚ ᱞᱟᱹᱲᱦᱟᱹᱭᱟ, ᱛᱟᱯᱟᱢᱟ ᱟᱨ ᱫᱤᱠᱩ ᱡᱟᱹᱛᱤ ᱠᱚ ᱯᱷᱟᱭᱫᱟ ᱠᱚ ᱩᱴᱷᱟᱹᱣᱮᱫᱼᱟ᱾ ᱚᱱᱟ ᱤᱫᱤ ᱠᱟᱛᱮ ᱟᱞᱮ ᱫᱚ ᱚᱱᱟ ᱪᱮᱱᱮᱞ ᱨᱤᱱ ᱠᱟᱹᱢᱤᱭᱟᱹ ᱠᱚᱲᱟ ᱠᱚ ᱮᱠ ᱛᱚ ᱩᱱᱤ ᱮᱢᱰᱤ ᱚᱪᱚᱜ ᱠᱚᱢᱟᱭ, ᱟᱨ ᱵᱟᱝᱠᱷᱟᱱ ᱫᱚ ᱱᱚᱝᱠᱟᱱᱟᱜ ᱵᱮᱵᱟᱹᱲᱤᱡ ᱠᱟᱹᱢᱤ ᱠᱚ ᱠᱚᱨᱢᱚᱪᱟᱨᱤ ᱠᱚ ᱥᱚᱛᱚᱨᱠᱚ ᱠᱚᱢᱟᱭ, ᱢᱟᱱᱟ ᱠᱚᱢᱟᱭ, ᱟᱨ ᱵᱟᱝᱠᱷᱟᱱ ᱫᱚ ᱟᱵᱚ ᱠᱮᱥ ᱮᱢ ᱠᱟᱛᱮ ᱟᱡᱟᱜ ᱞᱟᱭᱥᱮᱱᱥ ᱵᱚ ᱨᱚᱫ ᱦᱚᱸ ᱫᱟᱲᱮᱭᱟᱜᱼᱟ ᱢᱮᱱᱛᱮ ᱟᱹᱫᱤᱵᱟᱹᱥᱤ ᱥᱮᱸᱜᱮᱞ ᱚᱵᱷᱤᱡᱟᱱ ᱡᱳᱱᱟᱞ ᱯᱟᱨᱜᱟᱱᱟ ᱞᱮᱠᱟᱛᱮ ᱤᱧ ᱜᱮ ᱢᱟᱱ ᱥᱩᱱᱟᱨᱟᱢ ᱢᱟᱱᱰᱤ ᱤᱧᱟᱹᱜ ᱢᱚᱱᱮ ᱨᱮᱱᱟᱜ ᱠᱟᱛᱷᱟ ᱫᱚᱧ ᱥᱚᱫᱚᱨ ᱠᱮᱫᱼᱟ ᱛᱟᱵᱚ᱾ ᱟᱪᱪᱷᱟ᱾ ᱟᱹᱞᱤᱧᱟᱜ ᱧᱩᱛᱩᱢ ᱠᱤᱥᱟᱱ ᱢᱟᱨᱟᱱᱰᱤ, ᱟᱹᱫᱤᱵᱟᱹᱥᱤ ᱥᱮᱸᱜᱮᱞ ᱚᱵᱷᱤᱡᱟᱱ ᱥᱮᱸᱜᱮᱞ ᱢᱟᱹᱡᱷᱤ᱾ ᱟᱞᱮ ᱠᱚ ᱛᱮᱦᱮᱧ ᱟᱞᱮ ᱢᱟᱱᱮ ᱥᱮᱸᱜᱮᱞ ᱚᱵᱷᱤᱡᱟᱱ ᱵᱤᱨᱩᱫᱽ ᱨᱮ ᱡᱟᱦᱟᱸ ᱴᱨᱟᱭᱤᱵᱽ ᱴᱤᱵᱷᱤ ᱟᱡ ᱮ ᱢᱮᱱᱮᱫᱼᱟ, ᱛᱚ ᱩᱱᱤ ᱛᱮᱦᱮᱧ ᱞᱮ ᱨᱟᱯᱟᱜ ᱠᱮᱫᱮᱭᱟ᱾